ᱥᱟᱱᱟᱢ ᱠᱚ ᱞᱟᱹᱜᱤᱫ ᱛᱮ ᱱᱮᱣᱛᱟ ᱜᱤᱨᱟᱹ ᱢᱮᱱᱟᱜᱼᱟ᱾ ᱫᱟᱨᱟᱭ ᱠᱟᱱ 10ᱮ ᱟᱥᱤᱱ, ᱤᱝᱨᱮᱡᱤ ᱦᱩᱭᱩᱜ ᱠᱟᱱᱟ 27ᱮ ᱥᱮᱯᱴᱮᱢᱵᱚᱨ 2024, ᱥᱩᱠᱨᱚᱵᱟᱨ ᱦᱤᱞᱳᱜ ᱥᱟᱱᱟᱢ ᱠᱚ ᱱᱮᱣᱛᱟ ᱛᱟᱦᱮᱱ ᱠᱟᱱᱟ᱾ ᱛᱤᱞᱟᱹᱵᱚᱱᱤ ᱠᱟᱨᱟᱢ ᱫᱚᱱ ᱟᱠᱷᱲᱟ, ᱚᱸᱰᱮ ᱠᱟᱨᱟᱢ ᱫᱚᱱ ᱛᱤᱞᱟᱹᱵᱚᱱᱤ ᱟᱹᱛᱩ ᱥᱳᱞᱳ ᱟᱱᱟ ᱥᱟᱹᱦᱤ ᱡᱩᱦᱤ ᱛᱮ ᱠᱟᱨᱟᱢ ᱡᱟᱣᱟ ᱠᱟᱨᱟᱢ ᱫᱚᱱ ᱦᱮᱯᱨᱟᱣ ᱠᱚ ᱫᱚᱦᱚ ᱠᱟᱜᱼᱟ᱾ ᱥᱟᱱᱟᱢ ᱠᱚ ᱡᱟᱦᱟᱸᱭ ᱠᱚᱣᱟᱜ ᱧᱮᱧᱮᱞ ᱥᱟᱱᱟ ᱠᱚ ᱢᱮᱱᱟᱜ ᱠᱷᱟᱱ ᱫᱚ ᱫᱮᱞᱟ ᱵᱚᱱ ᱦᱤᱡᱩᱜ ᱢᱟ᱾ ᱥᱩᱠᱨᱚᱵᱟᱨ ᱦᱤᱞᱳᱜ, 27ᱮ ᱥᱮᱯᱴᱮᱢᱵᱚᱨ 2024, ᱥᱩᱠᱨᱚᱵᱟᱨ ᱦᱤᱞᱳᱜ᱾